ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱵᱚᱱ ᱧᱮᱞᱟ ᱢᱤᱫᱴᱟᱝ ᱵᱤᱥᱚᱭ ᱵᱚᱱ ᱨᱚᱯᱚᱲᱟ, ᱡᱟᱦᱟᱸ ᱫᱚ ᱞᱚᱵᱚ ᱦᱟᱸᱥᱫᱟ ᱡᱟᱦᱟᱸ ᱢᱮᱱᱴᱟᱞᱤᱴᱤ, ᱚᱱᱟ ᱢᱮᱱᱴᱟᱞᱤᱴᱤ ᱛᱤᱱᱟᱹᱜ ᱞᱟᱛᱟᱨ ᱦᱟᱹᱵᱤᱡ ᱟᱬᱜᱚ ᱫᱟᱲᱮᱭᱟᱜᱼᱟ, ᱚᱱᱟ ᱵᱟᱨᱮᱛᱮ ᱛᱮᱦᱮᱧ ᱤᱧ ᱞᱟᱹᱭ ᱟᱯᱮ ᱛᱟᱵᱚᱱᱟ᱾ ᱛᱚ ᱛᱮᱦᱮᱧ ᱫᱚ ᱱᱚᱣᱟ ᱱᱚᱝᱠᱟᱱᱟᱜ ᱠᱟᱱᱟ ᱡᱮ ᱞᱚᱵᱚ ᱦᱟᱸᱥᱫᱟ ᱥᱟᱞᱚᱢᱤ ᱢᱩᱨᱢᱩ ᱛᱮᱠᱚ ᱚᱲᱟᱜ ᱨᱤᱱ ᱢᱮᱱᱮᱡᱽ ᱞᱟᱹᱜᱤᱫ ᱮ ᱪᱮᱥᱴᱟᱭᱮᱫᱼᱟ᱾ ᱚᱱᱟᱛᱮ ᱱᱤᱛᱚᱜ ᱦᱟᱹᱵᱤᱡ ᱟᱹᱣᱨᱤ ᱥᱚᱫᱚᱨᱚᱜᱼᱟᱭ ᱟᱨ ᱵᱟᱭ ᱥᱚᱫᱚᱨᱚᱜ ᱠᱟᱱᱟ᱾ ᱚᱸᱰᱮ ᱡᱟᱦᱟᱸ ᱢᱩ ᱴᱨᱟᱵᱷᱮᱞ ᱴᱤᱢ ᱵᱟᱝᱟ, ᱡᱟᱦᱟᱸ ᱪᱤᱴᱷᱤ ᱠᱚ ᱯᱟᱥᱱᱟᱣ ᱞᱮᱜᱼᱟ, ᱪᱤᱴᱷᱤ ᱯᱟᱥᱱᱟᱣ ᱯᱚᱨᱮ ᱱᱚᱜᱼᱚᱭ ᱛᱮᱦᱮᱧ 4 ᱢᱟᱦᱟ ᱦᱩᱭᱱᱟ, ᱮᱱ ᱨᱮᱦᱚᱸ ᱟᱹᱣᱨᱤ ᱥᱚᱫᱚᱨᱚᱜᱼᱟᱭ᱾ ᱠᱤᱱᱛᱩ ᱟᱡ ᱡᱟᱦᱟᱸ ᱵᱟᱠᱚ ᱢᱮᱱᱟ ᱵᱮᱰ ᱨᱮᱥᱴ ᱨᱮ ᱢᱮᱱᱟᱭᱟ, ᱵᱮᱰ ᱨᱮᱥᱴ ᱫᱚ ᱵᱟᱝᱟ, ᱟᱡ ᱯᱩᱨᱟᱹ ᱯᱞᱟᱱᱤᱝ ᱠᱟᱛᱮ, ᱯᱩᱨᱟᱹ ᱯᱞᱟᱱᱤᱝ ᱥᱟᱞᱟᱜ ᱪᱮᱫ ᱞᱮᱠᱟᱛᱮ ᱱᱚᱰᱮ ᱠᱷᱚᱱᱮ ᱵᱟᱧᱪᱟᱜ ᱟᱭ ᱥᱮ ᱵᱟᱧᱪᱟᱣ ᱨᱮᱱᱟᱜ ᱮ ᱪᱮᱥᱴᱟᱭᱮᱫᱼᱟ, ᱚᱱᱟ ᱱᱤᱭᱮ ᱠᱟᱹᱴᱤᱡ ᱤᱧ ᱰᱤᱥᱠᱟᱥᱮᱫ ᱛᱟᱵᱚᱱᱟ᱾ ᱱᱚᱜᱼᱚᱭ ᱡᱮ ᱟᱡ ᱵᱞᱮᱢ ᱯᱚᱨᱮ ᱩᱱᱤ ᱠᱩᱲᱤ ᱡᱟᱦᱟᱸᱭ ᱜᱚᱡ ᱮᱱᱟᱭ ᱥᱟᱞᱚᱢᱤ ᱢᱩᱨᱢᱩ, ᱩᱱᱤ ᱵᱚᱫᱱᱟᱢᱮ ᱞᱟᱹᱜᱤᱫ ᱥᱮ ᱩᱱᱤ ᱵᱞᱮᱢ ᱞᱟᱹᱜᱤᱫ ᱡᱟᱦᱟᱸ ᱢᱤᱫᱴᱟᱝ ᱯᱷᱳᱴᱳ ᱱᱤᱛᱚᱜ ᱮ ᱵᱷᱟᱭᱨᱟᱞᱮᱜᱼᱟ, ᱚᱱᱟ ᱯᱷᱳᱴᱳ ᱤᱫᱤ ᱠᱟᱛᱮ ᱟᱹᱰᱤ ᱜᱟᱱ ᱜᱮ ᱪᱟᱨᱪᱟ ᱦᱩᱭᱱᱟ᱾ ᱠᱤᱱᱛᱩ ᱡᱟᱦᱟᱸ ᱢᱮᱱ ᱡᱤᱱᱤᱥ ᱠᱚ, ᱚᱱᱟ ᱠᱚ ᱡᱟᱦᱟᱸ ᱪᱤᱞᱤ ᱤᱭᱩᱴᱩᱵᱟᱨ ᱦᱚᱸ ᱵᱟᱠᱚ ᱪᱟᱨᱪᱟᱭᱮᱜᱼᱟ, ᱚᱱᱟ ᱠᱚ ᱱᱟᱥᱮᱱᱟᱜ ᱤᱧ ᱥᱟᱵ ᱨᱟᱠᱟᱵᱮᱫ ᱛᱟᱵᱚᱱᱟ᱾ ᱡᱮᱨᱚᱠᱚᱢ ᱱᱤᱛᱚᱜ ᱟᱡ ᱢᱟᱭ ᱯᱩᱨᱟᱹᱭ ᱵᱟᱰᱟᱭ ᱪᱟᱵᱟ ᱟᱠᱟᱫᱼᱟ ᱡᱮ ᱪᱮᱫ ᱪᱤᱠᱟᱹ ᱟᱠᱟᱱᱟ᱾ ᱱᱤᱛᱚᱜ ᱥᱳᱥᱟᱞ ᱢᱤᱰᱤᱭᱟ ᱨᱮ, ᱱᱚᱣᱟ ᱥᱮᱬᱟ ᱥᱮᱬᱟ ᱱᱤᱭᱩᱡᱽ ᱪᱮᱱᱮᱞ ᱨᱮ, ᱩᱲᱤᱭᱟ ᱪᱮᱱᱮᱞ ᱨᱮ ᱧᱮᱞᱚᱜᱚᱜ ᱠᱟᱱᱟ, ᱡᱚᱠᱷᱚᱱ ᱩᱱᱤ ᱥᱟᱞᱚᱢᱤ ᱥᱩᱥᱟᱭᱤᱰ ᱮᱫ ᱛᱟᱦᱮᱱᱮ, ᱛᱚᱠᱷᱚᱱ ᱵᱷᱤᱰᱤᱭᱳ ᱠᱚᱞ ᱛᱮ ᱛᱟᱦᱮᱸ ᱠᱟᱱ ᱛᱟᱦᱮᱱᱮ ᱞᱚᱵᱚ ᱦᱟᱸᱥᱫᱟ᱾ ᱟᱨ ᱡᱟᱦᱟᱸ ᱠᱚ ᱵᱷᱤᱰᱤᱭᱳ ᱥᱮ ᱚᱰᱤᱭᱳ ᱠᱚ ᱪᱮᱴᱤᱝ ᱠᱚ ᱡᱟᱦᱟᱸ ᱱᱤᱛᱚᱜ ᱥᱟᱢᱱᱟ ᱛᱮ ᱦᱮᱡ ᱟᱠᱟᱱᱟ, ᱚᱱᱟ ᱟᱹᱠᱤᱱ ᱛᱟᱞᱟ ᱨᱮᱱᱟᱜ ᱠᱟᱱᱟ᱾ ᱯᱷᱮᱨ ᱵᱚᱱ ᱧᱮᱞ ᱟᱠᱟᱫ ᱜᱮᱭᱟ, DML ᱵᱚᱭᱦᱟ ᱡᱟᱦᱟᱸᱭ ᱥᱟᱞᱚᱢᱤ ᱦᱚᱸ ᱯᱷᱨᱮᱱᱰ ᱮ ᱛᱟᱦᱮᱸ ᱠᱟᱱᱟ, ᱩᱱᱤ ᱦᱚᱸ ᱱᱚᱣᱟᱭ ᱯᱩᱥᱴᱟᱹ ᱯᱩᱥᱴᱟᱹᱭ ᱢᱮᱱ ᱟᱠᱟᱫᱼᱟ ᱡᱮ ᱵᱟᱝᱟ ᱥᱟᱞᱚᱢᱤ ᱱᱚᱣᱟ ᱠᱚ ᱠᱟᱛᱷᱟᱭ ᱥᱮᱭᱟᱨ ᱟᱹᱫᱤᱧ ᱛᱟᱦᱮᱸᱱ᱾ ᱠᱷᱟᱹᱞᱤ ᱜᱩᱡᱩᱜ 8 ᱫᱤᱱ ᱢᱟᱲᱟᱝ ᱵᱟᱹᱠᱤᱱ ᱨᱚᱯᱚᱲ ᱠᱟᱱᱟ, ᱵᱟᱝᱠᱷᱟᱱ ᱡᱮᱛᱮᱭᱟᱜ ᱜᱮᱠᱤᱱ ᱥᱮᱭᱟᱨ ᱛᱟᱦᱮᱱᱮ ᱞᱚᱵᱚ ᱦᱟᱸᱥᱫᱟ ᱦᱟᱜ ᱠᱟᱛᱷᱟ ᱠᱚ DML ᱴᱷᱮᱱ᱾ ᱛᱚ ᱥᱟᱞᱚᱢᱤ ᱱᱚᱜᱼᱚ ᱱᱚᱝᱠᱟ ᱡᱚᱠᱷᱚᱱᱮ ᱜᱩᱡᱩᱜ ᱠᱟᱱ ᱛᱟᱦᱮᱸᱱ, ᱜᱩᱡᱩᱜ ᱢᱟᱲᱟᱝ ᱨᱮ ᱵᱷᱤᱰᱤᱭᱳ ᱠᱚᱞ ᱛᱮ ᱨᱚᱯᱚᱲ ᱠᱟᱱᱟᱭ, ᱮᱱᱠᱷᱟᱱ ᱫᱚ ᱴᱷᱤᱠᱟᱹᱭ ᱯᱮ ᱛᱟᱵᱚᱱ ᱞᱚᱵᱚ ᱦᱟᱸᱥᱫᱟ ᱛᱤᱱᱟᱹᱜ ᱱᱚᱣᱟ ᱵᱷᱤᱛᱤᱨ ᱨᱮ ᱢᱮᱱᱟᱭ ᱛᱟᱵᱚᱱᱟ᱾ ᱟᱨ ᱚᱱᱮ ᱡᱮ ᱵᱷᱤᱰᱤᱭᱳ ᱠᱚᱞ ᱛᱮ, ᱢᱟᱱᱮ ᱫᱤᱱ ᱦᱤᱞᱳᱜ ᱜᱮ ᱟᱡ ᱵᱷᱤᱰᱤᱭᱳ ᱠᱚᱞ ᱥᱟᱢᱱᱟ ᱛᱮ ᱫᱚᱦᱚᱭ ᱠᱟᱱ ᱛᱟᱦᱮᱱᱮ, ᱟᱢ ᱯᱟᱪᱮ ᱟᱢᱟᱜ ᱨᱩᱢ ᱨᱮ ᱚᱠᱚᱭ ᱠᱚ ᱵᱚᱞᱚᱱ ᱠᱟᱱᱟ, ᱟᱢᱟᱜ ᱵᱷᱤᱰᱤᱭᱳ ᱠᱮᱢᱮᱨᱟ ᱚᱱ ᱠᱟᱜ ᱢᱮ, ᱤᱧᱟᱹᱜ ᱫᱚ ᱠᱤᱱᱛᱩ ᱵᱟᱹᱧ ᱚᱱᱮᱜᱼᱟ᱾ ᱱᱚᱜᱼᱚᱭ ᱡᱮ ᱢᱤᱫᱴᱟᱝ ᱢᱟᱱᱚᱥᱤᱠ ᱢᱤᱫᱴᱟᱝ ᱴᱚᱨᱪᱟᱨ, ᱢᱤᱫᱴᱟᱝ ᱞᱮᱵᱮᱞ ᱛᱟᱦᱮᱱᱟ᱾ ᱟᱵᱚᱱ ᱦᱚᱸᱛᱚ ᱱᱚᱜᱼᱚᱭ ᱵᱚᱱ, ᱟᱵᱚ ᱠᱤ ᱟᱨ ᱱᱤᱡᱮᱨᱤᱱ ᱮᱨᱟ ᱡᱟᱦᱟᱸ ᱠᱚᱥᱮᱱ ᱵᱟᱦᱨᱮ ᱵᱚᱱ ᱪᱟᱞᱟᱜ ᱠᱟᱱᱟ ᱠᱟᱹᱢᱤ ᱠᱤ ᱡᱟᱦᱟᱱᱟᱜ ᱜᱮᱵᱚᱱ ᱪᱟᱞᱟᱜ ᱠᱟᱱ, ᱟᱵᱚ ᱠᱤ ᱱᱤᱡᱮ ᱢᱟ ᱴᱷᱤᱠᱟᱹᱭ ᱯᱮ ᱛᱟᱵᱚᱱ, ᱩᱱᱤ ᱢᱟ ᱟᱡ ᱵᱟᱹᱦᱩ ᱦᱚᱸ ᱵᱟᱝ ᱠᱟᱱᱟᱭ, ᱜᱟᱨᱞᱯᱷᱨᱮᱱᱰ ᱠᱟᱱᱟᱭ᱾ ᱩᱱᱤ ᱡᱩᱫᱤ ᱱᱚᱝᱠᱟᱭ ᱴᱚᱨᱪᱟᱨ ᱫᱟᱲᱮᱭᱟᱜᱼᱟ, ᱟᱵᱚ ᱢᱟᱛᱚ ᱩᱠᱩᱨ ᱟᱵᱚᱨᱮᱱ ᱮᱨᱟ ᱠᱚᱣᱟᱜ ᱢᱟ ᱵᱟᱦᱨᱮ ᱨᱮᱵᱚᱱ ᱛᱟᱦᱮᱱ ᱠᱟᱱᱟ ᱥᱮ ᱵᱟᱦᱨᱮ ᱵᱚᱱ ᱪᱟᱞᱟᱜ ᱠᱟᱱᱟ, ᱡᱟᱦᱟᱸ ᱨᱮᱜᱮ ᱵᱚᱱ ᱪᱟᱞᱟᱜ ᱠᱟᱱ, ᱠᱮᱢᱨᱟ ᱢᱟ ᱚᱱ ᱠᱟᱛᱮ ᱵᱟᱵᱚᱱ ᱧᱮᱞᱮᱫ ᱠᱚᱣᱟ ᱧᱤᱫᱟᱹ ᱵᱮᱲᱟ ᱡᱮ ᱢᱟᱥᱮ ᱵᱷᱤᱰᱤᱭᱳ ᱠᱚᱞ ᱠᱟᱛᱮ ᱟᱢ ᱫᱚ ᱥᱟᱨᱟ ᱧᱤᱫᱟᱹ ᱡᱟᱹᱯᱤᱫ ᱠᱟᱜ ᱢᱮ᱾ ᱢᱟᱱᱮ ᱛᱤᱱᱟᱹᱜ ᱞᱮᱵᱮᱞ, ᱢᱤᱫᱴᱟᱝ ᱞᱮᱵᱮᱞ ᱴᱷᱤᱠᱟᱹᱭ ᱯᱮ, ᱢᱟᱱᱮ ᱟᱡᱟᱜ ᱢᱟᱱᱚᱥᱤᱠᱚᱛᱟ ᱪᱮᱫ ᱞᱮᱠᱟᱱᱟ᱾ ᱤᱱᱟᱹ ᱯᱚᱨᱮ ᱱᱚᱜᱼᱚᱭ ᱡᱮ ᱡᱟᱦᱟᱸ ᱪᱮᱴ ᱠᱚᱢᱟ ᱦᱮᱡ ᱮᱱ ᱜᱮᱭᱟ, ᱛᱟᱨᱯᱚᱨᱮ ᱱᱚᱜᱼᱚᱭ ᱡᱮ ᱡᱚᱛᱚ ᱠᱷᱚᱱ ᱟᱨᱚ ᱢᱤᱫᱴᱮᱱ ᱥᱟᱝᱜᱷᱟᱛᱤᱠ ᱡᱟᱦᱟᱸ ᱞᱚᱵᱚ ᱦᱟᱸᱥᱫᱟᱭ ᱠᱟᱱᱰ ᱠᱟᱜᱼᱟ, ᱚᱸᱰᱮ ᱠᱷᱚᱱ, ᱢᱟᱱᱮ ᱱᱚᱰᱮ ᱠᱷᱚᱱ ᱚᱪᱚᱜ ᱨᱮᱱᱟᱜ ᱠᱤᱱᱛᱩ ᱨᱟᱥᱛᱟ ᱜᱮ ᱵᱟᱹᱱᱩᱜ ᱛᱟᱭᱟ᱾ ᱞᱟᱥᱴ ᱨᱮ ᱪᱮᱫ ᱮ ᱪᱤᱠᱟᱹᱭᱮᱜᱼᱟ ᱧᱮᱞ ᱯᱮ ᱛᱟᱵᱚᱱ, ᱚᱱᱟ ᱢᱟᱲᱟᱝ ᱨᱤᱧ ᱢᱮᱱᱮᱜᱼᱟ, ᱡᱟᱦᱟᱸ ᱪᱮᱫ ᱮ ᱠᱟᱱᱰ ᱞᱮᱜᱼᱟ, ᱩᱱᱤ ᱡᱮ ᱟᱡᱟᱜ ᱟᱭᱰᱤ ᱯᱟᱥᱣᱟᱨᱰ ᱠᱚ, ᱡᱟᱦᱟᱸ ᱤᱱᱥᱴᱟ ᱠᱚᱨᱮᱱᱟᱜ ᱠᱤ ᱡᱤᱢᱮᱞ ᱠᱚᱨᱮᱱᱟᱜ ᱟᱭᱰᱤ ᱯᱟᱥᱣᱟᱨᱰ ᱠᱚ ᱞᱚᱵᱚ ᱜᱮ ᱦᱮᱱᱰᱮᱞᱮᱫ ᱛᱟᱦᱮᱱᱟ᱾ ᱚᱱᱮ ᱡᱮ ᱢᱤᱫ ᱦᱚᱲ ᱜᱚᱡ ᱯᱚᱨᱮ ᱟᱡᱟᱜ ᱟᱭᱰᱤ ᱢᱟ ᱛᱤᱥ ᱦᱚᱸ ᱵᱟᱝ ᱨᱟᱲᱟᱜᱼᱟ, ᱮᱱᱠᱷᱟᱱ ᱚᱱᱟ ᱟᱭᱰᱤ ᱟᱡ ᱨᱟᱲᱟ ᱠᱟᱛᱮ ᱠᱤᱪᱷᱤ ᱜᱟᱱ ᱯᱷᱳᱴᱳ ᱥᱮ ᱪᱮᱫ ᱠᱚᱭ ᱰᱤᱞᱤᱴ ᱠᱟᱜᱼᱟᱭ, ᱮᱱᱠᱷᱟᱱ ᱛᱤᱱ ᱢᱟᱨᱟᱝ ᱢᱤᱫᱴᱟᱝ ᱚᱯᱚᱨᱟᱫᱷ ᱠᱟᱱᱟ ᱱᱚᱣᱟ᱾ ᱱᱚᱜᱼᱚᱭ ᱡᱮ ᱟᱡ ᱯᱩᱨᱟᱹᱭ ᱵᱟᱲᱟᱭ ᱪᱟᱵᱟ ᱟᱠᱟᱫᱼᱟ, ᱱᱤᱛᱚᱜ ᱱᱚᱰᱮ ᱠᱷᱚᱱ ᱚᱰᱚᱠᱚᱜ ᱤᱧᱟᱹᱜ ᱢᱩᱥᱠᱤᱞ ᱠᱟᱱᱟ, ᱚᱱᱟᱛᱮ ᱪᱮᱫ ᱮ ᱪᱤᱠᱟᱹ ᱠᱮᱜᱼᱟ? ᱵᱟᱨ ᱦᱚᱲᱮ ᱵᱷᱮᱡᱟ ᱟᱠᱟᱫ ᱠᱤᱱᱟ, ᱥᱚᱞᱚᱢᱤ ᱢᱩᱨᱢᱩ ᱛᱮᱠᱚ ᱚᱲᱟᱜ, ᱡᱟᱦᱟᱸ ᱱᱮᱯᱟᱞ ᱨᱮ ᱟᱡ ᱡᱟᱦᱟᱸᱭ ᱨᱮ ᱛᱟᱦᱮᱱ ᱠᱟᱱᱟ, ᱚᱸᱰᱮ ᱵᱟᱨ ᱦᱚᱲᱮ ᱵᱷᱮᱡᱟ ᱟᱠᱟᱫ ᱠᱤᱱᱟ᱾ ᱱᱚᱝᱠᱟ ᱠᱷᱚᱵᱚᱨ ᱢᱤᱰᱤᱭᱟ ᱛᱟᱞᱟᱛᱮ ᱦᱮᱡ ᱟᱠᱟᱱᱟ, ᱚᱱᱟ ᱦᱚᱸ ᱥᱮᱬᱟ ᱢᱤᱰᱤᱭᱟ, ᱠᱟᱹᱴᱤᱡ ᱢᱤᱰᱤᱭᱟ ᱫᱚ ᱵᱟᱝ, ᱥᱮᱬᱟ ᱢᱤᱰᱤᱭᱟ ᱛᱟᱞᱟᱛᱮ ᱦᱮᱡ ᱟᱠᱟᱱᱟ, ᱳᱰᱤᱭᱟ ᱪᱮᱱᱮᱞ ᱢᱟᱫᱽᱫᱷᱚᱢ ᱛᱮ᱾ ᱚᱱᱟ ᱯᱮ ᱧᱮᱞ ᱫᱟᱲᱮᱭᱟᱜ ᱛᱟᱵᱚᱱᱟ ᱡᱮ ᱥᱚᱢᱤᱨ ᱴᱩᱰᱩ ᱟᱨ ᱥᱮᱢ ᱴᱩᱰᱩ, ᱱᱩᱠᱤᱱ ᱵᱟᱨ ᱦᱚᱲᱮ ᱵᱷᱮᱡᱟ ᱟᱠᱟᱫ ᱠᱤᱱᱟ ᱡᱮ ᱵᱟᱝᱟ, ᱟᱠᱚᱣᱟᱜ ᱥᱚᱢᱯᱚᱛᱤ ᱛᱤᱱᱟᱹᱝ ᱢᱮᱱᱟᱜᱼᱟ, ᱥᱚᱢᱯᱚᱛᱤ ᱧᱮᱞ᱾ ᱠᱤᱱᱛᱩ ᱱᱚᱣᱟ ᱫᱚ ᱢᱟᱱᱮ ᱚᱸᱰᱮᱱᱟᱜ ᱟᱠᱚ ᱟᱡ ᱟᱭᱳ ᱥᱮ ᱟᱠᱚ ᱚᱲᱟᱜ ᱦᱚᱲ ᱡᱟᱛᱮ ᱟᱞᱚ ᱠᱚ ᱠᱮᱥ ᱢᱟ, ᱱᱚᱣᱟ ᱥᱟᱢᱱᱟ ᱛᱮ ᱦᱤᱡᱩᱜ ᱠᱟᱱᱟ᱾ ᱱᱚᱣᱟ ᱫᱚ ᱠᱷᱩᱫ ᱥᱟᱞᱚᱢᱤ ᱟᱡ ᱫᱤᱫᱤ ᱢᱮᱱ ᱠᱮᱜᱼᱟᱭ ᱡᱮ ᱟᱞᱮ ᱚᱲᱟᱜ ᱦᱚᱲ ᱵᱟᱨ ᱦᱚᱲᱮ ᱵᱷᱮᱡᱟ ᱞᱮᱫ ᱠᱤᱱᱟ ᱟᱨ ᱩᱱᱠᱤᱱ ᱵᱟᱹᱠᱤᱱ ᱯᱟᱹᱛᱭᱟᱹᱜ ᱠᱟᱱᱟ᱾ ᱤᱧ ᱫᱩᱧ ᱢᱮᱱᱟ, ᱩᱱᱠᱤᱱ ᱦᱩᱱᱟᱹᱝ ᱵᱟᱨ ᱦᱚᱲ ᱯᱮ ᱛᱚᱞ ᱫᱚᱦᱚ ᱠᱮᱠᱤᱱᱟ, ᱛᱚᱞ ᱫᱚᱦᱚ ᱠᱟᱛᱮ ᱦᱩᱱᱟᱹᱝ ᱯᱩᱞᱤᱥ ᱨᱮᱯᱮ ᱡᱤᱢᱟᱹ ᱠᱤᱱᱟ, ᱟᱹᱵᱤᱱ ᱪᱮᱫᱟᱜ ᱵᱤᱱ ᱦᱤᱡᱩᱜᱼᱟ ᱱᱚᱰᱮ? ᱟᱞᱮ ᱴᱷᱮᱱ ᱱᱤᱛᱚᱜ ᱱᱚᱰᱮ ᱟᱹᱵᱤᱱ ᱪᱮᱫᱟᱜ ᱵᱤᱱ ᱦᱤᱡᱩᱜᱼᱟ? ᱞᱚᱵᱚ ᱦᱟᱸᱥᱫᱟ ᱵᱤᱥᱚᱭ ᱛᱮ ᱟᱹᱵᱤᱱ ᱠᱟᱛᱷᱟ ᱱᱚᱰᱮ ᱪᱮᱫᱟᱜ ᱵᱤᱱ ᱨᱟᱠᱟᱵᱮᱜᱼᱟ? ᱱᱚᱜᱼᱚ ᱱᱚᱣᱟ ᱠᱚ ᱢᱤᱫᱴᱟᱝ ᱡᱮᱛᱮ ᱵᱮᱲᱮ ᱜᱚᱴᱟ ᱱᱤᱛᱚᱜ ᱟᱡᱟᱜ ᱤᱢᱮᱡᱽ ᱯᱩᱨᱟᱹ ᱰᱟᱣᱩᱱ ᱪᱟᱵᱟ ᱟᱠᱟᱱ ᱛᱟᱭᱟ᱾ ᱟᱨ ᱟᱡ ᱱᱚᱰᱮ ᱠᱷᱚᱱ ᱚᱰᱚᱠᱚᱜ ᱨᱮᱱᱟᱜ ᱱᱟᱥᱮ ᱜᱮ ᱩᱯᱟᱹᱭ ᱵᱟᱹᱱᱩᱜ ᱛᱟᱭᱟ᱾ ᱮᱱᱠᱷᱟᱱ ᱪᱮᱫ ᱮ ᱪᱤᱠᱟᱹᱭᱟ? ᱞᱟᱥᱴ ᱨᱮ ᱛᱟᱦᱚᱞᱮ ᱡᱟᱦᱟᱸᱭ ᱧᱮᱞ ᱯᱮ ᱛᱟᱵᱚᱱ, ᱡᱟᱦᱟᱸᱭ ᱚᱲᱟᱜ ᱨᱤᱱᱤᱡ ᱠᱩᱲᱤ ᱜᱤᱫᱽᱨᱟᱹ ᱜᱚᱡ ᱟᱠᱟᱱᱟᱭ, ᱛᱤᱱᱟᱹᱜ ᱱᱤᱨᱞᱚᱡᱽᱡᱚ ᱦᱚᱲ ᱠᱟᱱᱟᱭ, ᱧᱮᱞᱮ ᱠᱟᱱᱟ ᱯᱮ, ᱴᱷᱤᱠᱟᱹ ᱫᱟᱲᱮᱭᱟᱜ ᱠᱟᱱᱟ ᱯᱮ᱾ ᱚᱸᱰᱮ ᱥᱮᱱ ᱠᱟᱛᱮ ᱱᱩᱭ ᱚᱲᱟᱜ ᱦᱚᱲ ᱢᱮᱱᱮᱡᱽ ᱨᱮᱱᱟᱜ ᱮ ᱪᱮᱥᱴᱟᱭᱮᱫᱼᱟ᱾ ᱦᱚᱭᱛᱳ ᱯᱟᱞᱮᱱ ᱚᱯᱷᱟᱨ ᱟᱠᱚ ᱠᱟᱱᱟᱭ, ᱴᱟᱠᱟ ᱯᱩᱭᱥᱟᱹᱧ ᱮᱢᱟ ᱯᱮᱭᱟ ᱠᱤ ᱤᱧᱟᱹᱜ ᱠᱮᱨᱤᱭᱟᱨ ᱵᱚᱨᱵᱟᱫᱚᱜ, ᱟᱞᱚᱯᱮ ᱤᱭᱟᱹᱭᱟ᱾ ᱵᱟᱯᱮ ᱴᱷᱤᱠᱟᱹ ᱫᱟᱲᱮᱭᱟᱜ ᱠᱟᱱᱟ, ᱛᱮᱦᱮᱧ 12 ᱛᱟᱹᱨᱤᱠᱷ ᱠᱷᱚᱱ ᱛᱮᱦᱮᱧ 21 ᱛᱟᱹᱨᱤᱠᱷ ᱦᱩᱭᱱᱟ, ᱛᱮᱦᱮᱧ ᱦᱟᱹᱵᱤᱡ ᱟᱹᱣᱨᱤ ᱥᱚᱫᱚᱨᱚᱜᱼᱟᱭ᱾ ᱛᱟᱨ ᱢᱟᱱᱮ ᱱᱩᱭᱟᱜ ᱢᱟᱱᱮ ᱪᱮᱫ ᱞᱮᱠᱟ ᱯᱞᱟᱱᱤᱝ ᱪᱟᱞᱟᱜ ᱠᱟᱱᱟ? ᱟᱨ ᱯᱮ ᱴᱷᱤᱠᱟᱹᱭᱮᱫᱼᱟ, ᱟᱡ ᱮ ᱡᱚᱠᱷᱚᱱᱮ ᱜᱚᱡ ᱞᱮᱱ ᱛᱟᱦᱮᱱ, ᱢᱚᱴᱮ ᱵᱟᱭ ᱫᱩᱠ ᱞᱮᱱ ᱛᱟᱦᱮᱱ, ᱵᱷᱤᱰᱤᱭᱳ ᱵᱮᱱᱟᱣ ᱞᱮᱫ ᱛᱟᱦᱮᱱ, ᱚᱱᱟ ᱵᱷᱤᱰᱤᱭᱳ ᱨᱮ ᱱᱟᱥᱮ ᱦᱚᱸ ᱫᱩᱠ ᱵᱟᱭ ᱧᱮᱞ ᱞᱮᱱ ᱛᱟᱦᱮᱱ᱾ ᱱᱩᱭ ᱢᱟ ᱥᱟᱞᱚᱢᱤ ᱢᱟ ᱟᱡᱟᱜ ᱠᱟᱛᱷᱟ ᱞᱮᱠᱟᱛᱮ ᱡᱩᱫᱤ ᱜᱟᱨᱞᱯᱷᱨᱮᱱᱰ ᱥᱩᱢᱩᱝ ᱮ ᱛᱟᱦᱮᱸ ᱠᱟᱱᱟ, ᱵᱟᱯᱞᱟ ᱦᱚᱸ ᱵᱟᱹᱠᱤᱱ ᱵᱟᱯᱞᱟᱜ ᱠᱟᱱ ᱛᱟᱦᱮᱸᱫ᱾ ᱮᱱᱠᱷᱟᱱ ᱱᱩᱭᱟᱜ ᱨᱮ ᱪᱮᱫ ᱮᱢᱚᱱᱮ ᱫᱩᱠ ᱮᱱᱛᱮ ᱵᱟᱭ ᱚᱰᱚᱠ ᱫᱟᱲᱮᱭᱟᱜ ᱠᱟᱱᱟ? ᱚᱱᱟ ᱫᱚ ᱠᱟᱛᱷᱟ ᱫᱚ ᱵᱟᱝ ᱠᱟᱱᱟ᱾ ᱱᱩᱭ ᱱᱚᱰᱮ ᱵᱟᱧᱪᱟᱣ ᱨᱮᱱᱟᱜ ᱠᱷᱩᱵ ᱮ ᱪᱮᱥᱴᱟᱭᱮᱫᱼᱟ, ᱟᱨ ᱟᱡ ᱨᱮᱱ ᱴᱤᱢ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱷᱩᱵ ᱠᱩᱨᱩᱢᱩᱴᱩ ᱨᱮ ᱪᱷᱩᱴᱟᱹᱣ ᱠᱚᱣᱟ᱾ ᱵᱟᱯᱮ ᱧᱮᱞᱮᱫ ᱠᱚᱣᱟ, ᱢᱟᱱᱮ ᱡᱟᱦᱟᱸᱭ ᱞᱚᱵᱚ ᱤᱫᱤ ᱠᱟᱛᱮ ᱠᱚ ᱵᱷᱤᱰᱤᱭᱳ ᱠᱚ ᱵᱮᱱᱟᱣᱮᱫᱼᱟ, ᱟᱡᱟᱜ ᱠᱟᱞᱮ ᱠᱟᱨᱛᱩᱛ ᱠᱚ ᱢᱮᱱᱮᱫᱼᱟ, ᱩᱱᱠᱩᱣᱟᱜ ᱠᱚᱢᱮᱱᱴᱥ ᱵᱚᱠᱥ ᱨᱮ ᱠᱷᱟᱹᱞᱤ ᱩᱱᱠᱩ ᱱᱮᱜᱮᱴᱤᱵᱷ ᱠᱚᱢᱮᱱᱴ ᱨᱮᱜᱮ ᱠᱚ ᱛᱟᱦᱮᱸ ᱠᱟᱱᱟ᱾ ᱟᱨᱮ ᱵᱷᱟᱭ, ᱠᱚᱢᱮᱱᱴ ᱛᱮᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱡᱚᱠᱷᱚᱱ ᱯᱩᱞᱤᱥ ᱨᱮᱱᱟᱜ ᱮ ᱥᱟᱢᱱᱟ ᱥᱟᱢᱱᱤᱜᱼᱟ ᱥᱮ, ᱟᱨ ᱯᱩᱞᱤᱥ ᱡᱩᱫᱤ ᱴᱷᱤᱠ ᱠᱚ ᱤᱱᱵᱷᱮᱥᱴᱤᱜᱮᱴᱟ, ᱮᱱᱠᱷᱟᱱ ᱫᱚ ᱞᱚᱵᱚ ᱱᱚᱰᱮ ᱠᱷᱚᱱ ᱯᱚᱪᱚᱡᱚᱜ ᱨᱮᱱᱟᱜ ᱦᱚᱨ ᱜᱮ ᱛᱟᱭ ᱵᱟᱹᱱᱩᱜᱼᱟ᱾ ᱟᱨ ᱡᱟᱦᱟᱸᱭ ᱩᱱᱤ ᱚᱰᱤᱭᱳ ᱩᱠᱤᱞ ᱵᱟᱭ ᱢᱮᱱᱮᱫᱼᱟ ᱥᱮ, ᱩᱱᱤ ᱫᱚ ᱠᱷᱚᱡᱚᱜ ᱠᱟᱱᱟ ᱞᱚᱵᱚᱣᱟᱜ ᱠᱮᱥ ᱤᱧᱤᱧ ᱧᱟᱢ ᱢᱟ, ᱪᱮᱫᱟᱜ ᱥᱮ ᱱᱩᱭ ᱫᱚ ᱢᱟᱴᱟ ᱢᱟᱪᱷᱞᱤ ᱠᱟᱱᱟᱭ, ᱱᱩᱭ ᱴᱷᱮᱱ ᱠᱷᱚᱱ ᱟᱹᱰᱤᱜᱟᱱ ᱠᱟᱢᱟᱣ ᱜᱟᱱᱚᱜᱼᱟ᱾ ᱪᱮᱫᱟᱜ ᱥᱮ ᱩᱱᱤ ᱦᱚᱸᱛᱚ ᱡᱮᱞ ᱞᱮᱱ ᱛᱟᱦᱮᱱᱟᱭ, ᱟᱹᱰᱤᱜᱟᱱ ᱯᱩᱭᱥᱟᱹ ᱠᱷᱚᱨᱪᱟ ᱟᱠᱟᱱ ᱛᱟᱭᱟ, ᱮᱱᱠᱷᱟᱱ ᱚᱱᱟ ᱯᱩᱭᱥᱟᱹ ᱠᱚ ᱚᱠᱟᱨᱮ ᱨᱤᱠᱚᱵᱷᱟᱨᱤᱭᱟᱭ? ᱞᱚᱵᱚ ᱦᱟᱸᱥᱫᱟ ᱡᱮᱦᱮᱛᱩ ᱢᱚᱴᱟ ᱢᱩᱨᱜᱟ ᱠᱟᱱᱟᱭ, ᱱᱩᱭ ᱴᱷᱮᱱ ᱠᱷᱚᱱ ᱪᱮᱫ ᱞᱮᱠᱟᱨᱮ ᱟᱨ ᱢᱤᱫ ᱫᱷᱟᱣ ᱪᱟᱞᱟᱜ ᱢᱟ ᱩᱱᱤ ᱩᱠᱤᱞ ᱴᱷᱮᱱ, ᱱᱩᱭ ᱪᱮᱫ ᱞᱮᱠᱟᱭ ᱱᱟᱦᱟᱜ ᱮ ᱯᱚᱴᱚᱡ ᱮᱭᱟ ᱱᱟᱦᱟᱜ, ᱚᱱᱟ ᱯᱮ ᱧᱮᱞᱟᱯᱮ ᱱᱟᱦᱟᱜ᱾ ᱟᱨ ᱱᱚᱜᱼᱚᱭ ᱡᱮ ᱚᱵᱷᱤᱥᱟᱯ ᱢᱤᱫᱴᱟᱝ ᱞᱟᱜᱟᱣᱮᱱᱟ ᱞᱚᱵᱚ ᱦᱟᱸᱥᱫᱟ ᱪᱮᱛᱟᱱ ᱨᱮ, ᱱᱩᱭᱟᱜ ᱠᱮᱨᱤᱭᱟᱨ ᱱᱤᱛᱚᱜ ᱢᱟᱱᱮ ᱧᱩᱛᱟᱹᱛ ᱨᱮ ᱢᱮᱱᱟᱜᱼᱟ᱾ ᱟᱨ ᱪᱮᱫ ᱞᱮᱠᱟᱨᱮ ᱥᱟᱢᱱᱟ ᱠᱟᱛᱮ ᱦᱤᱡᱩᱜ ᱟᱭ, ᱱᱩᱱᱟᱹᱝ ᱨᱤᱯᱳᱨᱴᱟᱨ ᱠᱚᱣᱟᱜ ᱡᱚᱵᱟᱵ ᱪᱮᱫ ᱞᱮᱠᱟᱨᱮ ᱮᱢᱟᱭ, ᱚᱱᱟ ᱜᱮ ᱱᱟᱦᱟᱜ ᱧᱮᱞ ᱨᱮᱱᱟᱜ ᱵᱟᱹᱠᱤ ᱛᱟᱦᱮᱱ ᱠᱟᱱᱟ᱾ ᱮᱱᱠᱷᱟᱱ ᱩᱠᱩᱱᱟᱢ ᱛᱤᱱ ᱫᱤᱱ, ᱩᱠᱩ ᱠᱟᱛᱮ ᱚᱠᱟᱨᱮᱢ ᱛᱟᱦᱮᱱᱟ? ᱱᱚᱣᱟ ᱫᱩᱱᱤᱭᱟᱹ ᱫᱷᱟᱹᱨᱛᱤ ᱨᱮ ᱟᱢ ᱥᱚᱫᱚᱨ ᱛᱮᱜᱮ ᱦᱩᱭᱟᱢᱟ᱾ ᱟᱨ ᱱᱚᱜᱼᱚᱭ ᱡᱮ ᱞᱟᱠᱡᱟᱨᱤ ᱞᱟᱭᱤᱯᱷᱥᱴᱟᱭᱤᱞ ᱫᱮᱠᱷᱟᱣ ᱠᱟᱛᱮ ᱢᱟᱱᱮ ᱠᱩᱲᱤ ᱠᱚ ᱢᱟᱱᱮ ᱠᱷᱩᱵ ᱮ ᱯᱷᱤᱫᱟᱭᱮᱫ ᱠᱚ ᱛᱟᱦᱮᱱ, ᱚᱱᱟ ᱠᱚ ᱱᱚᱜᱼᱚᱭ ᱡᱮ ᱵᱟᱨ ᱵᱟᱨ, ᱵᱟᱨ ᱵᱟᱨ, ᱵᱟᱨ ᱵᱟᱨ, ᱢᱤᱫᱴᱟᱝ ᱵᱟᱨᱭᱟ ᱫᱚ ᱵᱟᱝᱟ, ᱵᱟᱨ ᱵᱟᱨ, ᱵᱟᱨ ᱵᱟᱨ ᱱᱚᱣᱟ ᱢᱤᱫᱴᱟᱝ ᱟᱡᱟᱜ ᱢᱟᱱᱮ ᱪᱮᱫ ᱞᱮᱠᱟᱱ ᱢᱟᱱᱚᱥᱤᱠᱚᱛᱟ ᱛᱟᱭ ᱯᱮ ᱴᱷᱤᱠᱟᱹ ᱫᱟᱲᱮᱭᱟᱜ ᱠᱟᱱᱟ᱾ ᱵᱟᱨ ᱵᱟᱨ ᱢᱟᱱᱮ ᱱᱟᱣᱟ ᱱᱟᱣᱟᱱ ᱠᱚ ᱥᱟᱞᱟᱜ ᱟᱡᱟᱜ ᱥᱟᱹᱜᱟᱹᱭ ᱡᱚᱲᱟᱣ ᱨᱮᱱᱟᱜ ᱪᱮᱥᱴᱟᱭᱮᱫ ᱛᱟᱦᱮᱱ᱾ ᱟᱨ ᱠᱷᱟᱥ ᱠᱟᱨᱛᱮ ᱩᱱᱤ ᱠᱩᱲᱤ ᱜᱮ, ᱥᱟᱞᱚᱢᱤ ᱜᱮ ᱵᱤᱫᱮᱥ ᱪᱟᱞᱟᱜ ᱨᱮᱱᱟᱜ ᱠᱷᱚᱨᱪᱟ ᱠᱚᱦᱚᱸᱭ ᱮᱢᱟᱭ ᱠᱟᱱ ᱛᱟᱦᱮᱱ, ᱵᱮᱥᱤᱨ ᱵᱷᱟᱜᱽ ᱰᱨᱮᱥ ᱠᱚᱭ ᱠᱤᱨᱤᱧᱟᱭ ᱠᱟᱱ ᱛᱟᱦᱮᱱ᱾ ᱟᱯᱮ ᱯᱮ ᱴᱷᱤᱠᱟᱹ ᱫᱟᱲᱮᱭᱟᱜ ᱠᱟᱱᱟ, ᱠᱚᱲᱟ ᱢᱤᱫᱴᱟᱝ ᱠᱩᱲᱤ ᱡᱚᱠᱷᱚᱱᱮ ᱯᱚᱴᱟᱣ ᱨᱮᱱᱟᱜ ᱪᱮᱥᱴᱟᱭᱟ, ᱮᱱᱠᱷᱟᱱ ᱠᱚᱲᱟ ᱜᱮᱠᱚ ᱠᱷᱚᱨᱪᱟᱭᱟ᱾ ᱮᱱᱠᱷᱟᱱ ᱢᱤᱫᱴᱟᱝ ᱠᱩᱲᱤ ᱡᱚᱠᱷᱚᱱ ᱟᱢᱮ ᱠᱩᱥᱤᱭᱟᱢᱟ, ᱟᱢ ᱛᱤᱱᱟᱹᱝ ᱴᱟᱜ ᱮ ᱠᱩᱥᱤᱭᱟᱢ ᱞᱮᱱᱟ ᱟᱢ ᱪᱮᱛᱟᱱ ᱨᱮ ᱠᱷᱚᱨᱪᱟᱭᱟ, ᱱᱚᱣᱟ ᱠᱚᱵᱚᱱ ᱩᱭᱦᱟᱹᱨ ᱢᱟ᱾ ᱛᱚ ᱱᱚᱣᱟ ᱠᱮᱥ ᱨᱮ ᱱᱟᱣᱟ ᱱᱟᱣᱟ ᱟᱨᱦᱚᱸ ᱢᱤᱫᱴᱟᱝ ᱪᱮᱫ ᱢᱳᱲ ᱠᱚ ᱦᱤᱡᱩᱜ ᱠᱟᱱᱟ ᱱᱟᱦᱟᱜ ᱵᱚᱱ ᱧᱮᱞ ᱜᱮᱭᱟ᱾ ᱟᱨ ᱱᱚᱣᱟ ᱪᱮᱫ ᱞᱮᱠᱟᱨᱮ ᱱᱚᱰᱮ ᱠᱷᱚᱱ ᱚᱰᱚᱠᱚᱜ ᱨᱮᱱᱟᱜ ᱪᱮᱥᱴᱟᱭᱮᱫᱼᱟ ᱞᱚᱵᱚ ᱦᱟᱸᱥᱫᱟ, ᱚᱱᱟ ᱦᱚᱸᱵᱚᱱ ᱧᱮᱞ ᱜᱮᱭᱟ᱾ ᱛᱟᱨᱯᱚᱨᱮ ᱡᱷᱚᱛᱚ ᱠᱷᱚᱱ ᱢᱟᱨᱟᱝ ᱠᱟᱛᱷᱟ, ᱟᱡ ᱫᱤᱫᱤ, ᱞᱚᱵᱚ ᱟᱡ ᱫᱤᱫᱤ ᱦᱩᱭᱩᱜ ᱠᱟᱱᱟᱭ, ᱱᱚᱰᱮ ᱦᱩᱭᱩᱜ ᱠᱟᱱᱟᱭ ᱵᱟᱠᱨᱟᱭ ᱵᱮᱱᱟᱜ ᱠᱟᱱᱟ᱾ ᱞᱚᱵᱚ ᱪᱮᱫ ᱞᱮᱠᱟᱭ ᱢᱮᱱᱮᱫᱼᱟ ᱚᱱᱠᱟᱭ ᱢᱮᱱᱮᱫᱼᱟ᱾ ᱡᱮᱨᱚᱠᱚᱢ ᱵᱟᱯᱞᱟ ᱠᱟᱛᱷᱟ ᱢᱟᱲᱟᱝ ᱢᱟᱠᱚ ᱚᱥᱥᱤᱠᱟᱨ ᱠᱮᱜᱼᱟ, ᱱᱤᱛᱚᱜ ᱜᱤᱫᱽᱨᱟᱹ ᱠᱟᱛᱷᱟ ᱠᱚ ᱚᱥᱥᱤᱠᱟᱨᱮᱜᱼᱟ᱾ ᱜᱤᱫᱽᱨᱟᱹ ᱠᱚ ᱥᱚᱱᱫᱮᱦᱚᱭ ᱠᱟᱱᱟ ᱡᱮ ᱩᱱᱤᱭᱤᱡ ᱠᱟᱱᱟᱭ ᱪᱮ ᱵᱟᱝ ᱠᱟᱱᱟᱭ, DNA test. ᱟᱨᱮ ᱵᱷᱟᱭ, ᱡᱟᱦᱟᱸ ᱛᱤᱱᱟᱹᱜ ᱡᱟᱦᱟᱱᱟᱜ ᱢᱮᱱ ᱨᱮᱦᱚᱸ ᱥᱟᱹᱨᱤᱭᱟᱜ ᱫᱚ ᱥᱟᱢᱱᱟ ᱛᱮᱜᱮ ᱦᱤᱡᱩᱜᱼᱟ᱾ ᱥᱟᱹᱨᱤᱭᱟᱜ ᱫᱚ ᱥᱟᱢᱱᱟ ᱛᱮᱜᱮ ᱦᱤᱡᱩᱜᱼᱟ᱾ ᱟᱨ ᱚᱱᱟ ᱫᱚ ᱛᱤᱥ ᱦᱚᱸ ᱚᱱᱮ ᱚᱸᱰᱮᱱᱤᱡ ᱢᱟᱹᱡᱷᱤ ᱥᱮ ᱟᱢ ᱛᱮᱧᱟᱝ ᱜᱮ ᱢᱮᱱ ᱠᱮᱫ ᱞᱮᱠᱟᱭ ᱡᱮ ᱦᱟᱴᱟᱜ ᱛᱮ ᱦᱟᱹᱛᱤ ᱫᱚ ᱵᱟᱢ ᱫᱟᱯᱟᱞ ᱫᱟᱲᱮᱭᱟᱭᱟ᱾ ᱥᱟᱹᱨᱤᱜᱮ ᱦᱟᱴᱟᱜ ᱛᱮᱫᱚ ᱦᱟᱹᱛᱤ ᱫᱚ ᱛᱤᱥ ᱦᱚᱸ ᱵᱟᱭ ᱫᱟᱯᱟᱞᱚᱜᱼᱟ᱾ ᱢᱟ ᱮᱱᱠᱷᱟᱱ ᱱᱤᱭᱟᱹ ᱟᱯᱰᱮᱴ ᱟᱯᱮ ᱠᱚᱴᱷᱮᱱᱤᱧ ᱥᱚᱫᱚᱨ ᱠᱮᱜᱼᱟ᱾ ᱟᱨ ᱱᱚᱣᱟ ᱠᱚ ᱤᱫᱤ ᱠᱟᱛᱮ ᱟᱯᱮ ᱪᱮᱫ ᱠᱚᱯᱮ ᱩᱭᱦᱟᱹᱨᱮᱜᱼᱟ, ᱠᱚᱢᱮᱱᱴ ᱨᱮ ᱱᱤᱦᱟᱹᱛ ᱯᱮ ᱞᱟᱹᱭᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱥᱟᱱᱟᱢ ᱠᱚᱜᱮ ᱡᱚᱦᱟᱨ᱾